ᱥᱟᱱᱟᱢ ᱠᱚᱜᱮ ᱤᱧ ᱯᱟᱦᱴᱟ ᱥᱮᱱ ᱠᱷᱚᱱᱟᱜ ᱦᱩᱞᱥᱟᱹᱭ ᱡᱚᱦᱟᱨ᱾ ᱜᱚᱡ ᱠᱟᱛᱮ ᱦᱚᱸ ᱡᱟᱦᱟᱸᱭ ᱵᱟᱭ ᱜᱩᱡᱩᱜᱼᱟ, ᱩᱱᱤ ᱜᱮᱛᱚ ᱫᱤᱥᱚᱢ ᱨᱤᱱᱤᱡ ᱵᱤᱨ᱾ ᱱᱚᱝᱠᱟ ᱡᱟᱱᱟᱢ ᱠᱟᱛᱮ ᱦᱚᱸ ᱵᱮᱨᱛᱷᱟ ᱜᱮᱭᱟ ᱵᱚᱭᱦᱟ, ᱡᱟᱦᱟᱸᱭ ᱦᱩᱞ ᱵᱚᱛᱚᱨ ᱛᱮ ᱧᱤᱨ᱾ জোহার, আমার নাম বিনয় সর্দার। আমি একজন ওরাওঁ কমিউনিটির ছেলে। তো আমরা ইতিমধ্যে খেয়াল করেছি যে পশ্চিমবঙ্গে যেভাবে অ-আদিবাসী, মানে মাহাতো এবং কুর্মী সম্প্রদায়ের মানুষ যেভাবে তারা ফেক এসটি সার্টিফিকেট বানিয়ে দিনের পর দিন বিভিন্ন জায়গায়, বিভিন্ন সরকারি দপ্তর থেকে শুরু করে বিভিন্ন প্রান্তে আজকে ছড়িয়ে গেছে, এরই প্রতিবাদে আমরা আগামী 8ই জুন গোটা রাজ্যব্যাপী 12 ঘন্টার বন্ধের ডাক দিয়েছি। আমরা সমস্ত আদিবাসী মানুষদের কাছে আহ্বান করছি, আপনারা দলে দলে যোগদান করিয়ে এই বন্ধকে সাফল্যমণ্ডিত করে তোলার জন্য আহ্বান করছি। ᱥᱤᱫᱩ ᱠᱟᱹᱱᱦᱩ ᱵᱤᱨᱥᱟᱹ ᱛᱤᱞᱠᱟᱹ ᱡᱚᱛᱚ ᱟᱹᱫᱤᱢ ᱵᱤᱨ᱾ ᱮᱵᱷᱮᱱᱚᱜ ᱢᱮ ᱟᱹᱫᱤᱢ ᱡᱟᱹᱛᱤ, ᱟᱞᱚᱢ ᱡᱟᱹᱯᱤᱫ ᱛᱷᱤᱨ, ᱟᱞᱚᱢ ᱡᱟᱹᱯᱤᱫ ᱛᱷᱤᱨ, ᱟᱞᱚᱢ ᱡᱟᱹᱯᱤᱫ ᱛᱷᱤᱨ᱾ United Forum of All Adivasi Organization ᱥᱟᱹᱦᱤ ᱡᱩᱦᱤ ᱛᱮ ᱡᱟᱦᱟᱸ 8 ᱛᱟᱹᱨᱤᱠᱷ, ᱢᱮᱱᱫᱚ 8ই ᱡᱩᱱ, ᱵᱟᱝᱞᱟ ᱵᱚᱱᱫᱷ ᱠᱟᱹᱢᱤ ᱦᱚᱨᱟ ᱥᱟᱵ ᱟᱠᱟᱱᱟ, ᱚᱱᱟ ᱠᱟᱹᱢᱤ ᱦᱚᱨᱟ ᱛᱤᱦᱤᱧ ᱟᱞᱮ ᱢᱩᱨᱥᱤᱫᱟᱵᱟᱫᱽ ᱡᱮᱞᱟ ᱯᱟᱦᱴᱟ ᱠᱷᱚᱱ, ᱢᱮᱱᱫᱚ ᱢᱩᱨᱥᱤᱫᱟᱵᱟᱫᱽ ᱡᱮᱞᱟ ᱨᱮᱱ ᱡᱟ ᱟᱹᱫᱤᱵᱟᱹᱥᱤ ᱛᱷᱚᱠ ᱨᱮᱱ ᱥᱚᱝᱜᱚᱴᱷᱚᱱ ᱨᱮᱱ ᱠᱟᱹᱢᱤᱭᱟᱹ ᱠᱚ, ᱟᱥᱮᱠᱟ, ᱟᱥᱯᱟ, ᱠᱚᱞᱭᱟᱱ ᱥᱚᱢᱤᱛᱤ, ᱡᱩᱣᱟᱹᱱ ᱜᱟᱶᱛᱟ ᱟᱨ ᱟᱹᱫᱤᱵᱟᱹᱥᱤ ᱵᱤᱠᱟᱥ ᱯᱚᱨᱤᱥᱚᱫᱽ ᱨᱮᱱ ᱡᱟᱦᱟᱸᱭ ᱠᱟᱹᱢᱤᱭᱟᱹ ᱠᱚᱠᱚ ᱛᱟᱦᱮᱸ ᱠᱟᱱᱟ, ᱱᱩᱠᱩ ᱠᱚᱣᱟᱜ ᱥᱟᱹᱦᱤ ᱡᱩᱦᱤ ᱛᱮ ᱛᱤᱦᱤᱧ ᱟᱞᱮ ᱱᱚᱣᱟ ᱞᱮ ᱜᱚᱴᱟ ᱵᱩᱴᱟᱹ ᱠᱮᱫᱟ ᱡᱮ ᱛᱤᱦᱤᱧ ᱠᱷᱚᱱ ᱜᱮ ᱟᱞᱮ ᱟᱛᱳ ᱟᱛᱳ, ᱴᱚᱴᱷᱟ ᱴᱚᱴᱷᱟ ᱱᱚᱣᱟ ᱨᱮᱱᱟᱜ ᱠᱟᱹᱢᱤ ᱦᱚᱨᱟ, ᱯᱨᱚᱪᱟᱨ ᱯᱨᱚᱥᱟᱨ ᱟᱨ ᱥᱟᱹᱛ ᱥᱟᱯᱲᱟᱣ ᱠᱟᱹᱢᱤ ᱦᱚᱨᱟ ᱨᱮ ᱡᱚᱛᱚ ᱞᱮ ᱢᱤᱫ ᱡᱩᱜᱽ ᱛᱮᱞᱮ ᱧᱤᱨ ᱟᱬᱜᱚ ᱠᱟᱛᱮ ᱠᱟᱹᱢᱤ ᱥᱟᱨ ᱥᱟᱹᱜᱩᱱ ᱨᱮᱱᱟᱜ ᱞᱮ ᱠᱩᱨᱩᱢᱩᱴᱩᱭᱟ᱾ ᱟᱨ ᱡᱟᱛᱮ ᱦᱚᱸᱜᱼᱚᱭ ᱠᱩᱲᱢᱤ ᱠᱚ, ᱢᱮᱱᱫᱚ ᱚ-ᱟᱹᱫᱤᱵᱟᱹᱥᱤ ᱠᱚ, ᱦᱚᱸᱜᱼᱚᱭ ᱠᱚ ᱟᱹᱫᱤᱵᱟᱹᱥᱤ ᱞᱟᱹᱜᱤᱫᱚᱜ ᱠᱟᱱ, ᱱᱚᱣᱟ ᱡᱟᱛᱮ ᱥᱚᱨᱠᱟᱨ ᱟᱞᱚᱭ ᱦᱮᱸ ᱥᱟᱹᱨᱤᱭᱟᱜ ᱢᱟ, ᱱᱚᱣᱟ ᱞᱟᱹᱜᱤᱫ ᱛᱮ ᱟᱞᱮ ᱫᱚ ᱥᱚᱨᱠᱟᱨ ᱴᱷᱮᱱ ᱱᱚᱣᱟ ᱠᱷᱚᱵᱚᱨ ᱡᱟᱛᱮ ᱴᱷᱤᱠ ᱴᱷᱟᱠ ᱥᱮᱴᱮᱨᱚᱜ, ᱚᱱᱟ ᱞᱟᱹᱜᱤᱫ ᱛᱮ ᱱᱚᱣᱟ ᱵᱚᱱᱫᱷ ᱥᱟᱨ ᱥᱟᱹᱜᱩᱱ ᱞᱟᱹᱜᱤᱫ ᱠᱟᱹᱢᱤ ᱦᱚᱨᱟ ᱨᱮᱞᱮ ᱡᱚᱦᱚᱲᱚᱜ ᱠᱟᱱᱟ ᱟᱨ ᱠᱤᱨᱭᱟᱹ ᱞᱮ ᱟᱛᱟᱝ ᱮᱫᱟ᱾ 8 ᱛᱟᱹᱨᱤᱠᱷ ᱠᱟᱹᱢᱤ ᱫᱚ ᱟᱞᱮ ᱩᱛᱛᱚᱨ ᱵᱚᱝᱜᱚ ᱡᱟᱦᱟᱸ ᱢᱟᱱᱮ ᱛᱮ ᱡᱳᱱ ᱢᱮᱱᱟᱜᱼᱟ, ᱚᱱᱟ ᱡᱳᱱ ᱥᱚᱸᱜᱮ ᱥᱚᱯᱚᱦᱚᱨ ᱠᱟᱛᱮ ᱢᱩᱨᱥᱤᱫᱟᱵᱟᱫᱽ ᱡᱮᱞᱟ ᱦᱚᱸ ᱟᱞᱮ ᱨᱤᱠᱤᱲ ᱥᱟᱞᱟᱜ ᱡᱟᱛᱮ ᱡᱚᱛᱚ ᱡᱮᱞᱟ ᱠᱚ ᱴᱷᱤᱠ ᱴᱷᱟᱠ ᱞᱮ ᱠᱟᱹᱢᱤ ᱫᱟᱲᱮᱭᱟᱜ, ᱱᱮᱜᱼᱮ ᱱᱤᱭᱟᱹ ᱠᱤᱨᱭᱟᱹ ᱦᱟᱛᱟᱣ ᱠᱟᱛᱮ ᱜᱮ ᱛᱮᱦᱮᱧᱟᱜ ᱱᱚᱣᱟ ᱠᱟᱹᱢᱤ ᱦᱚᱨᱟ ᱨᱮ ᱟᱥ ᱟᱨ ᱵᱷᱚᱨᱥᱟ ᱫᱚᱦᱚ ᱠᱟᱛᱮ ᱤᱧᱟᱹᱜ ᱠᱷᱟᱴᱚ ᱜᱟᱞᱢᱟᱨᱟᱣ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ ᱜᱮ᱾ ᱜᱚᱡ ᱠᱟᱛᱮ ᱦᱚᱸ ᱡᱟᱦᱟᱸᱭ ᱵᱟᱭ ᱜᱩᱡᱩᱜᱼᱟ, ᱩᱱᱤ ᱜᱮᱛᱚ ᱫᱤᱥᱚᱢ ᱨᱤᱱᱤᱡ ᱵᱤᱨ᱾ ᱱᱚᱝᱠᱟ ᱡᱟᱱᱟᱢ ᱠᱟᱛᱮ ᱦᱚᱸ ᱵᱮᱨᱛᱷᱟ ᱜᱮᱭᱟ ᱵᱚᱭᱦᱟ, ᱡᱟᱦᱟᱸᱭ ᱦᱩᱞ ᱵᱚᱛᱚᱨ ᱛᱮ ᱧᱤᱨ᱾ ᱥᱤᱫᱩ, ᱠᱟᱹᱱᱦᱩ, ᱵᱤᱨᱥᱟᱹ, ᱛᱤᱞᱠᱟᱹ, ᱡᱚᱛᱚ ᱟᱹᱫᱤᱢ ᱵᱤᱨ᱾ ᱮᱵᱷᱮᱱᱚᱜ ᱢᱮ ᱟᱹᱫᱤᱢ ᱡᱟᱹᱛᱤ, ᱟᱞᱚᱢ ᱡᱟᱹᱯᱤᱫ ᱛᱷᱤᱨ, ᱟᱞᱚᱢ ᱡᱟᱹᱯᱤᱫ ᱛᱷᱤᱨ, ᱟᱞᱚᱢ ᱡᱟᱹᱯᱤᱫ ᱛᱷᱤᱨ᱾ ᱥᱟᱱᱟᱢ ᱠᱚᱜᱮ ᱤᱧ ᱯᱟᱦᱴᱟ ᱥᱮᱱ ᱠᱷᱚᱱᱟᱜ ᱦᱩᱞᱥᱟᱹᱭ ᱡᱚᱦᱟᱨ᱾ Thanks for watching. Hope you like the video. If you like the video, please like it and subscribe to the channel. Comment even if it's small. If you want to help us, click on the join button. And please share the video with your friends. Take care. Okay, bye bye. See you again soon in a new video like this.